ᱚᱞᱪᱤᱠᱤ ᱫᱚ ᱢᱤᱫᱴᱮᱱ ᱟᱱᱥᱟᱭᱮᱱᱴᱤᱯᱷᱤᱠ ᱥᱠᱨᱤᱯᱴ ᱠᱟᱱᱟ, ᱱᱚᱝᱠᱟ ᱜᱮ ᱠᱤᱪᱷᱩ ᱜᱟᱱ ᱞᱚᱞᱚ ᱦᱟᱛᱟᱝᱤᱭᱟᱹ ᱦᱚᱲ ᱠᱚᱠᱚ ᱢᱮᱱ ᱦᱚᱪᱚᱭᱮᱫᱟ᱾ ᱟᱵᱚ ᱵᱚᱱ ᱧᱮᱞ ᱞᱮᱠᱷᱟᱱ ᱵᱷᱟᱨᱚᱛ ᱫᱤᱥᱚᱢ ᱨᱮ ᱟᱹᱰᱤ ᱟᱭᱢᱟ ᱜᱟᱱ ᱜᱟᱛᱟᱠ ᱨᱮᱱ ᱦᱚᱲ ᱠᱚ ᱢᱮᱱᱟᱜ ᱟᱠᱟᱫ ᱠᱚᱣᱟ, ᱟᱨ ᱡᱚᱛᱚ ᱜᱟᱛᱟᱠ ᱨᱮᱜᱮ ᱫᱷᱚᱨᱚᱢ ᱱᱤᱭᱮ ᱵᱤᱨᱩᱫ ᱪᱟᱞᱟᱜ ᱠᱟᱱᱟ, ᱦᱤᱱᱫᱩ, ᱤᱥᱞᱟᱢᱤᱠ, ᱱᱚᱣᱟ ᱫᱷᱚᱨᱚᱢ ᱱᱤᱭᱮ᱾ ᱛᱚᱵᱮ ᱟᱵᱚ ᱢᱚᱫᱽᱫᱷᱮ ᱨᱮ ᱡᱟᱦᱟᱸ ᱠᱷᱟᱹᱯᱟᱹᱨᱤ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱞᱤᱯᱤ ᱱᱤᱭᱮ, ᱡᱟᱦᱟᱸ ᱫᱚ ᱟᱵᱚ ᱩᱯᱨᱩᱢ ᱠᱟᱱᱟ, ᱚᱞᱚᱜ ᱯᱟᱲᱦᱟᱜ ᱛᱮ ᱞᱟᱦᱟ ᱫᱟᱲᱮᱭᱟᱜᱼᱟ ᱵᱚᱱ᱾ ᱛᱚᱵᱮ ᱱᱤᱛᱚᱜ ᱵᱚᱱ ᱧᱮᱞ ᱞᱮᱠᱷᱟᱱ ᱡᱟᱦᱟᱸ ᱚᱞᱪᱤᱠᱤ ᱟᱵᱚᱣᱟᱜ ᱥᱠᱨᱤᱯᱴ ᱟᱨ ᱡᱟᱦᱟᱸ ᱨᱳᱢᱟᱱ, ᱚᱱᱟ ᱢᱚᱫᱽᱫᱷᱮ ᱨᱮ ᱡᱟᱦᱟᱸ ᱵᱤᱨᱩᱫ ᱪᱟᱞᱟᱜ ᱠᱟᱱᱟ, ᱠᱚᱱᱴᱨᱳᱵᱷᱟᱨᱥᱟᱨᱤ ᱪᱟᱞᱟᱜ ᱠᱟᱱᱟ᱾ ᱟᱵᱚ ᱵᱚᱱ ᱵᱟᱰᱟᱭ ᱜᱮᱭᱟ, ᱜᱚᱴᱟ ᱫᱷᱟᱹᱨᱛᱤ ᱯᱩᱨᱤ ᱨᱮ ᱟᱵᱚ ᱜᱮ ᱡᱟᱦᱟᱸᱭ ᱚᱨᱤᱡᱤᱱ ᱠᱟᱱᱟ ᱵᱚᱱ, ᱡᱟᱦᱟᱸᱭ ᱫᱚ ᱱᱮᱪᱟᱨ ᱣᱟᱨᱥᱤᱯ, ᱢᱮᱱᱫᱚ ᱯᱨᱚᱠᱨᱤᱛᱤ ᱯᱩᱡᱟᱨᱤ᱾ ᱟᱨ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱯᱨᱚᱠᱨᱤᱛᱤ ᱠᱷᱚᱱ, ᱱᱮᱪᱟᱨ ᱨᱮᱱᱟᱜ ᱥᱤᱢᱵᱚᱞ ᱠᱷᱚᱱ ᱦᱟᱛᱟᱣ ᱠᱟᱛᱮ ᱜᱮ ᱟᱵᱚᱣᱟᱜ ᱩᱯᱨᱩᱢ ᱮᱢ ᱞᱟᱹᱜᱤᱫ ᱜᱮ ᱚᱞᱪᱤᱠᱤ ᱥᱠᱨᱤᱯᱴ ᱮ ᱵᱮᱱᱟᱣ ᱟᱠᱟᱫᱟ᱾ ᱛᱚᱵᱮ ᱵᱚᱱ ᱧᱮᱞ ᱞᱮᱠᱷᱟᱱ ᱮᱴᱟᱜ ᱡᱤᱱᱤᱥ ᱡᱟᱦᱟᱸ ᱨᱳᱢᱟᱱ ᱞᱤᱯᱤ, ᱱᱚᱣᱟ ᱫᱚ ᱮᱰᱟᱯᱴᱮᱰ ᱠᱟᱱᱟ᱾ ᱱᱚᱣᱟ ᱫᱚ ᱟᱹᱰᱤ ᱟᱭᱢᱟ ᱫᱟᱱ ᱛᱟᱭᱚᱢ ᱨᱮ ᱵᱷᱟᱨᱚᱛ ᱫᱤᱥᱚᱢ ᱨᱮ ᱦᱮᱡ ᱟᱠᱟᱱᱟ, ᱡᱟᱦᱟᱸᱭ ᱠᱚᱱᱵᱷᱟᱨᱴᱮᱰ ᱦᱚᱲ ᱱᱚᱣᱟ ᱠᱚ ᱮᱠᱥᱮᱯᱴ ᱟᱠᱟᱫᱟ᱾ ᱟᱨ ᱱᱚᱣᱟ ᱫᱚ ᱯᱤ ᱳ ᱵᱳᱰᱤᱝ ᱡᱚᱠᱷᱚᱱ ᱟᱵᱚ ᱵᱷᱟᱨᱚᱛ ᱫᱤᱥᱚᱢ ᱨᱮ ᱦᱮᱡ ᱠᱟᱛᱮ ᱟᱵᱚ ᱥᱟᱱᱛᱟᱞ ᱠᱚ ᱵᱟᱨᱮᱛᱮ ᱨᱤᱥᱟᱨᱪ ᱠᱟᱛᱮ ᱩᱱᱤ ᱟᱭᱟᱜ ᱞᱮᱠᱟᱛᱮᱭ ᱚᱞ ᱟᱠᱟᱫᱟ᱾ ᱛᱚᱵᱮ ᱟᱵᱚ ᱵᱚᱱ ᱧᱮᱞ ᱞᱮᱠᱷᱟᱱ ᱡᱮ ᱡᱟᱦᱟᱸᱭ ᱫᱷᱚᱨᱚᱢ ᱢᱮᱱᱟᱜ ᱟᱠᱟᱫ ᱠᱚᱣᱟ, ᱠᱤᱪᱷᱩᱜᱟᱱ ᱦᱚᱲ, ᱠᱚᱱᱵᱷᱟᱨᱴᱮᱰ ᱦᱚᱲ ᱠᱚ ᱢᱮᱱ ᱮᱫᱟ ᱚᱞᱪᱤᱠᱤ ᱫᱚ ᱟᱠᱚᱣᱟᱜ ᱫᱷᱚᱨᱚᱢ ᱵᱤᱨᱩᱫᱷ ᱨᱮ ᱠᱟᱱᱟ, ᱱᱚᱣᱟ ᱫᱚ ᱟᱠᱚᱣᱟᱜ ᱫᱷᱚᱨᱚᱢ ᱯᱩᱛᱷᱤ ᱨᱮᱱᱟᱜ ᱵᱤᱨᱩᱫᱷ ᱦᱚᱸ ᱠᱟᱱᱟ᱾ ᱛᱚᱵᱮ ᱵᱚᱱ ᱧᱮᱞ ᱞᱮᱠᱷᱟᱱ ᱡᱮ ᱟᱹᱰᱤ ᱟᱭᱢᱟ ᱜᱟᱱ ᱫᱷᱚᱨᱚᱢ ᱨᱮᱱ ᱦᱚᱲ ᱠᱚ ᱟᱠᱚᱣᱟᱜ ᱫᱷᱚᱨᱚᱢ ᱯᱩᱛᱷᱤ ᱫᱚ ᱠᱤᱪᱷᱩ ᱜᱟᱱ ᱥᱯᱮᱥᱤᱯᱷᱤᱠ ᱞᱤᱯᱤ ᱛᱮ ᱚᱞ ᱛᱟᱦᱮᱱᱟ, ᱥᱮ ᱟᱠᱚᱣᱟᱜ ᱚᱱᱟ ᱫᱷᱚᱨᱚᱢ ᱯᱩᱛᱷᱤ ᱨᱮᱱᱟᱜ ᱵᱤᱱᱛᱤ ᱵᱟᱠᱷᱮᱲ ᱠᱤᱪᱷᱩ ᱜᱟᱱ ᱞᱤᱯᱤ ᱛᱮᱜᱮ ᱦᱩᱭᱩᱜ ᱛᱟᱠᱚᱣᱟ᱾ ᱡᱮᱢᱚᱱ ᱡᱟᱦᱟᱸᱭ ᱦᱤᱱᱫᱩ ᱫᱷᱚᱨᱚᱢ ᱨᱮ ᱢᱮᱱᱟᱜ ᱠᱚᱣᱟ, ᱩᱱᱠᱩ ᱫᱚ ᱥᱚᱝᱥᱠᱨᱤᱛ ᱛᱮᱜᱮ ᱠᱚ ᱯᱩᱡᱟᱹ ᱯᱟᱨᱵᱚᱱᱟ᱾ ᱡᱟᱦᱟᱸᱭ ᱤᱥᱞᱟᱢ ᱢᱮᱱᱟᱜ ᱟᱠᱟᱫ ᱠᱚᱣᱟ, ᱩᱱᱠᱩ ᱫᱚ ᱮᱨᱟᱵᱤᱠ ᱛᱮᱜᱮ ᱩᱱᱠᱩᱣᱟᱜ ᱫᱷᱚᱨᱚᱢ ᱯᱩᱛᱷᱤ ᱠᱳᱨᱟᱱ ᱦᱚᱸ ᱚᱞ ᱛᱟᱦᱮᱱᱟ, ᱥᱮ ᱡᱚᱠᱷᱚᱱ ᱠᱚ ᱵᱟᱠᱷᱮᱲᱟ, ᱚᱱᱟ ᱚᱞ ᱡᱟᱦᱟᱸ ᱦᱩᱭᱩᱜ ᱠᱟᱱᱟ ᱮᱨᱟᱵᱤᱠ ᱛᱮᱜᱮ ᱠᱚ ᱵᱟᱠᱷᱮᱲᱟ᱾ ᱥᱤᱠᱷ, ᱵᱳᱭᱫᱷᱚ ᱫᱷᱚᱨᱢᱚ ᱱᱚᱝᱠᱟ ᱞᱮᱠᱟ ᱜᱮ ᱛᱟᱦᱮᱱᱟ᱾ ᱛᱚᱵᱮ ᱵᱚᱱ ᱧᱮᱞ ᱞᱮᱠᱷᱟᱱ ᱡᱟᱦᱟᱸᱭ ᱠᱚᱱᱵᱷᱟᱨᱴᱮᱰ ᱦᱚᱲ ᱟᱠᱟᱱᱟ ᱠᱚ, ᱩᱱᱠᱩ ᱫᱚ ᱡᱟᱦᱟᱸ ᱚᱠᱟ ᱚᱠᱟ ᱯᱚᱱᱚᱛ ᱨᱮ ᱪᱮᱫ ᱞᱮᱠᱟᱱ ᱦᱚᱲ ᱠᱚ ᱢᱮᱱᱟᱜ ᱟᱠᱟᱫ ᱠᱚᱣᱟ, ᱚᱱᱟ ᱞᱮᱠᱟᱛᱮ ᱟᱠᱚᱣᱟᱜ ᱫᱷᱚᱨᱚᱢ ᱯᱩᱛᱷᱤ ᱠᱚ ᱩᱪᱪᱟᱨᱚᱱ ᱮᱫᱟ᱾ ᱛᱟᱦᱞᱮ ᱱᱚᱰᱮ ᱫᱚ ᱩᱱ ᱚᱠᱛᱮ ᱫᱚ ᱪᱮᱫᱟᱜ ᱚᱸᱰᱮᱱ ᱠᱚ ᱦᱚᱲ ᱵᱟᱠᱚ ᱵᱤᱨᱳᱫᱷ ᱮᱫ ᱠᱟᱱᱟ ᱡᱮ ᱚᱱᱟ ᱫᱚ ᱟᱠᱚᱣᱟᱜ ᱫᱷᱚᱨᱚᱢ ᱵᱤᱨᱩᱫᱷ ᱨᱮ ᱠᱟᱱᱟ? ᱡᱟᱦᱟᱸᱭ ᱵᱮᱝᱜᱚᱞ ᱨᱮ ᱢᱮᱱᱟᱜ ᱟᱠᱟᱫ ᱠᱚᱣᱟ, ᱱᱚᱰᱮ ᱵᱮᱝᱜᱚᱞ ᱨᱮ ᱵᱟᱝᱞᱟ ᱛᱮᱠᱚ ᱵᱤᱱᱤᱰ ᱵᱟᱠᱷᱮᱲ ᱮᱫᱟ᱾ ᱡᱟᱦᱟᱸᱭ ᱦᱤᱱᱫᱤ ᱵᱷᱟᱥᱤ ᱠᱟᱱᱟ ᱠᱚ, ᱩᱱᱠᱩ ᱦᱤᱱᱫᱤ ᱛᱮᱠᱚ ᱵᱤᱱᱤᱰ ᱵᱟᱠᱷᱮᱲ ᱮᱫᱟ᱾ ᱡᱟᱦᱟᱸᱭ ᱯᱟᱧᱡᱟᱵᱤ, ᱥᱤᱠᱷ, ᱡᱟᱦᱟᱸᱭ ᱯᱟᱧᱡᱟᱵᱽ ᱨᱮᱱ ᱦᱚᱲ ᱢᱮᱱᱟᱜ ᱟᱠᱟᱫ ᱠᱚᱣᱟ, ᱦᱚᱨᱤᱭᱟᱱᱟ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱟᱠᱚ ᱞᱮᱠᱟᱛᱮ ᱯᱟᱧᱡᱟᱵᱤ ᱛᱮᱠᱚ ᱵᱤᱱᱤᱰ ᱵᱟᱠᱷᱮᱲ ᱮᱫᱟ᱾ ᱩᱱ ᱚᱠᱛᱚ ᱚᱸᱰᱮᱱ ᱠᱚ ᱦᱚᱲ ᱫᱚ ᱱᱚᱝᱠᱟ ᱵᱟᱠᱚ ᱵᱤᱨᱩᱫᱷ ᱮᱫᱟ ᱡᱮ ᱩᱱᱠᱩ ᱟᱠᱚᱣᱟᱜ ᱫᱷᱚᱨᱚᱢ ᱵᱤᱨᱩᱫᱷ ᱮ ᱠᱟᱱᱟ᱾ ᱢᱮᱱᱠᱷᱟᱱ ᱡᱚᱠᱷᱚᱱ ᱥᱟᱱᱛᱟᱞ ᱟᱵᱚ ᱡᱟᱹᱛᱤ ᱨᱮ ᱦᱤᱡᱩᱜ ᱠᱟᱱᱟ, ᱩᱱ ᱚᱠᱛᱮ ᱫᱚ ᱟᱵᱚ ᱥᱟᱱᱛᱟᱞ ᱜᱟᱛᱟᱠ ᱨᱮᱱ ᱡᱟᱦᱟᱸᱭ ᱠᱚᱱᱵᱷᱟᱨᱴᱮᱰ ᱦᱚᱲ ᱠᱟᱱᱟ ᱠᱚ, ᱩᱱᱠᱩ ᱠᱚ ᱢᱮᱱᱫᱟ ᱱᱚᱣᱟ ᱫᱚ ᱫᱷᱚᱨᱚᱢ ᱵᱤᱨᱩᱫᱷ ᱨᱮ ᱠᱟᱱᱟ᱾ ᱱᱚᱝᱠᱟ ᱞᱮᱠᱟᱛᱮ ᱧᱮᱞ ᱦᱩᱭᱱᱟ ᱡᱮ ᱚᱞᱪᱤᱠᱤ, ᱱᱚᱣᱟ ᱦᱚᱸ ᱨᱳᱢᱟᱱᱤᱭᱟᱱ ᱛᱮ ᱡᱩᱫᱟᱹ ᱜᱮ ᱚᱞ ᱦᱩᱭᱩᱜ ᱠᱟᱱᱟ᱾ ᱟᱵᱚ ᱵᱚᱱ ᱵᱟᱰᱟᱭ ᱜᱮᱭᱟ ᱠᱤᱪᱷᱩᱜᱟᱱ ᱥᱯᱮᱥᱤᱯᱷᱤᱠ ᱣᱟᱨᱰ ᱠᱚ ᱛᱟᱦᱮᱱᱟ, ᱡᱟᱦᱟᱸ ᱫᱚ ᱮᱴᱟᱜ ᱮᱴᱟᱜ ᱠᱟᱱᱴᱨᱤ ᱠᱷᱚᱱ ᱛᱟᱦᱮᱱᱟ, ᱟᱨ ᱚᱱᱟ ᱢᱚᱫᱽᱫᱷᱮ ᱨᱮᱫᱚ ᱥᱟᱭᱞᱮᱱᱴ ᱞᱮᱴᱟᱨ ᱦᱚᱸ ᱛᱟᱦᱮᱱᱟ, ᱡᱟᱦᱟᱸ ᱫᱚ ᱨᱮᱴᱚᱨᱤᱠ ᱯᱨᱚᱥᱳᱰᱤ ᱞᱤᱴᱟᱨᱮᱪᱟᱨ ᱨᱮᱵᱚᱱ ᱧᱟᱢᱟ᱾ ᱱᱚᱣᱟ ᱞᱮᱠᱟᱛᱮ ᱵᱚᱱ ᱧᱮᱞ ᱞᱮᱠᱷᱟᱱ, ᱡᱟᱦᱟᱸ ᱡᱟᱯᱟᱱᱤ ᱣᱟᱨᱰ ᱥᱩᱱᱟᱢᱤ, ᱱᱚᱣᱟ ᱨᱮ T silent ᱛᱟᱦᱮᱱᱟ᱾ ᱟᱨᱦᱚᱸ ᱟᱭᱢᱟ ᱞᱮᱠᱟᱱ ᱡᱟᱦᱟᱸ ᱣᱟᱨᱰ ᱢᱮᱱᱟᱜ ᱟᱠᱟᱫᱟ, ᱥᱟᱭᱠᱳᱞᱚᱡᱤ ᱨᱮ P silent, ᱡᱟᱡᱽ, ᱵᱨᱤᱡᱽ, ᱟᱨᱦᱚᱸ ᱟᱭᱢᱟ ᱞᱮᱠᱟ᱾ ᱛᱚ ᱚᱱᱟ ᱞᱮᱠᱟᱛᱮ ᱚᱞᱪᱤᱠᱤ ᱫᱚ ᱚᱞᱪᱤᱠᱤ ᱜᱮᱵᱚᱱ ᱚᱞ ᱢᱟ, OLCHIKI᱾ ᱛᱚᱵᱮ ᱨᱳᱢᱟᱱᱤᱭᱟ ᱞᱮᱠᱟᱛᱮ ᱡᱟᱦᱟᱸ ᱚᱞᱚᱜ ᱠᱟᱱᱟ OLCIKI, ᱱᱚᱣᱟ ᱨᱮᱱᱟᱜ ᱯᱨᱚᱱᱟᱣᱩᱱᱥᱤᱭᱮᱥᱚᱱ ᱫᱚ ᱵᱟᱹᱧ ᱵᱟᱰᱟᱭᱟ᱾ ᱡᱚᱦᱟᱨ᱾